ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱨᱦᱚᱸ ᱞᱮ ᱥᱟᱹᱜᱩᱱ ᱫᱟᱨᱟᱢᱮᱫ ᱯᱮᱭᱟᱞᱮ᱾ ᱟᱨ ᱱᱚᱜᱼᱚᱭ ᱪᱩᱞᱦᱟᱹ ᱵᱩᱴᱟᱹ ᱥᱮᱫ ᱠᱷᱚᱱᱟᱜ ᱜᱮ ᱵᱞᱚᱜ ᱴᱟᱜ ᱯᱩᱨᱟᱹ ᱮᱛᱚᱦᱚᱵ ᱦᱩᱭ ᱠᱟᱱᱟ᱾ ᱟᱨ ᱱᱩᱭ ᱫᱚ ᱞᱚᱞᱚ ᱫᱟᱜ ᱢᱚᱪᱟ ᱨᱮ ᱜᱚᱲ ᱜᱚᱲ ᱮᱫᱟᱭ᱾ ᱠᱷᱳᱜ ᱮ ᱛᱟᱦᱮᱸᱫ ᱦᱚᱞᱟ ᱠᱷᱚᱱᱟᱜ, ᱚᱱᱟ ᱠᱷᱟᱹᱛᱤᱨ ᱫᱟᱜ ᱮ ᱧᱩᱭᱮᱫᱟ, ᱞᱚᱞᱚ ᱫᱟᱜ ᱮ ᱧᱩᱭᱮᱫᱟ᱾ ᱟᱨ ᱱᱟᱹᱰᱨᱤ ᱨᱮ ᱫᱚᱦᱚᱭᱮᱫᱟ᱾ ᱪᱤᱠᱟᱢ ᱜᱟᱲᱜᱟᱲᱟᱣ ᱫᱟ ᱢᱟᱥᱮ? ᱜᱟᱲᱜᱟᱲᱟᱣ ᱫᱟᱭ᱾ ᱟᱨ ᱱᱚᱣᱟ ᱫᱷᱟᱨᱮ ᱫᱚ ᱟᱱᱟᱪ ᱮ ᱜᱮᱫ ᱮᱫ ᱛᱟᱵᱚᱱᱟᱭ᱾ ᱛᱮᱦᱮᱧᱟᱜ ᱩᱛᱩ ᱨᱮᱫᱚ ᱛᱟᱦᱮᱱ ᱠᱟᱱ ᱛᱟᱵᱚᱱᱟ ᱯᱩᱨᱟᱹ ᱦᱚᱛᱚᱫ ᱟᱲᱟᱜ ᱥᱟᱶᱛᱮ ᱟᱹᱞᱩ ᱟᱨ ᱞᱮᱴᱷᱟ ᱦᱟᱹᱠᱩ, ᱵᱟᱝ? ᱞᱮᱴᱷᱟ ᱦᱟᱹᱠᱩ ᱵᱟᱨᱭᱟ ᱜᱟᱱ ᱞᱮ ᱦᱟᱛᱟᱣ ᱞᱮᱫ ᱠᱚ ᱛᱟᱦᱮᱸᱫ ᱦᱚᱞᱟᱱᱚᱜ, ᱩᱱᱠᱩ ᱜᱮᱞᱮ ᱛᱮᱦᱮᱧ ᱱᱚᱣᱟ ᱥᱟᱶ ᱛᱮᱞᱮ ᱦᱚᱲᱚᱢ ᱟᱠᱚᱣᱟ, ᱢᱮᱥᱟ ᱠᱚᱣᱟᱞᱮ ᱦᱟᱸᱜ᱾ ᱟᱨ ᱫᱟᱠᱟ ᱫᱚ ᱯᱩᱨᱟᱹ ᱦᱮᱰᱮᱡ ᱩᱛᱟᱹᱨ ᱟᱠᱟᱱ ᱛᱟᱵᱚᱱᱟ ᱱᱚᱣᱟ ᱫᱚ ᱱᱚᱜᱼᱚᱭ᱾ ᱟᱨ ᱱᱩᱭ ᱫᱚ ᱥᱩᱫᱷᱩ ᱞᱚᱞᱚ ᱫᱟᱜ ᱮ ᱢᱚᱪᱟᱨᱮ ᱠᱚᱯᱮᱫ ᱫᱟᱭ ᱟᱨᱮ ᱯᱷᱩᱨ ᱫᱟᱭ, ᱢᱚᱪᱟᱨᱮ ᱠᱚᱯᱮᱫ ᱫᱟᱭ ᱟᱨᱮ ᱯᱷᱩᱨ ᱫᱟᱭ᱾ ᱟᱨ ᱛᱮᱦᱮᱧ ᱫᱚ ᱡᱟᱹᱥᱛᱤ ᱵᱟᱭ ᱥᱤᱛᱩᱝ ᱠᱟᱜ ᱛᱟᱵᱚᱱᱟᱭ᱾ ᱟᱨ ᱛᱮᱦᱮᱧᱟᱜ ᱚᱭᱮᱫᱟᱨ ᱫᱚ ᱱᱚᱝᱠᱟ ᱯᱩᱨᱟᱹ ᱯᱷᱟᱨᱪᱟ ᱜᱮᱭᱟ, ᱨᱤᱢᱤᱞ ᱠᱚ ᱱᱟᱥᱮ ᱱᱟᱥᱮ ᱧᱮᱞᱚᱜ ᱠᱟᱱᱟ, ᱦᱚᱞᱟ ᱞᱮᱠᱟ ᱫᱚ ᱵᱟᱝ ᱧᱮᱞᱚᱜ ᱠᱟᱱᱟ᱾ ᱟᱨ ᱦᱚᱞᱟ ᱫᱚ ᱡᱮᱢᱚᱱ ᱯᱚᱨᱤᱥᱠᱟᱨ ᱛᱟᱦᱮᱸ ᱠᱟᱱ ᱛᱟᱦᱮᱸᱫ, ᱛᱮᱦᱮᱧ ᱫᱚ ᱯᱩᱨᱟᱹ ᱯᱷᱟᱨᱪᱟ ᱯᱷᱟᱹᱨᱪᱤ ᱜᱮᱭᱟ᱾ ᱱᱩᱠᱤᱱ ᱠᱤᱱ ᱫᱩᱲᱩᱵ ᱟᱠᱟᱱ ᱛᱟᱵᱚᱱᱟ ᱱᱚᱰᱮ᱾ ᱟᱨ ᱱᱩᱭ ᱫᱚ ᱦᱚᱴᱚᱜ ᱤᱭᱟᱹ ᱠᱚᱭ ᱜᱟᱲᱜᱟᱲᱟᱣ ᱠᱮᱫᱟᱭ, ᱞᱚᱞᱚ ᱫᱟᱜ ᱮ ᱜᱟᱲᱜᱟᱲᱟᱣ ᱠᱮᱫᱟᱭ᱾ ᱦᱩᱭᱮᱱ ᱛᱟᱢᱟ ᱜᱟᱲᱜᱟᱲᱟᱣ? ᱦᱮᱸ, ᱦᱩᱭᱱᱟ? ᱫᱟᱠᱟ ᱵᱟᱢ ᱛᱩᱱᱩᱢᱟᱜ ᱠᱟᱱᱟ, ᱫᱟᱠᱟ ᱪᱮᱫ ᱪᱚ ᱦᱩᱭ ᱟᱠᱟᱱ ᱛᱟᱞᱮᱭᱟ᱾ ᱮᱱᱟᱝ ᱠᱷᱚᱱ ᱜᱮ ᱦᱮᱰᱮᱡᱚᱜ ᱠᱟᱱ ᱛᱟᱦᱮᱸᱫ᱾ ᱟᱨ ᱨᱚᱥᱟ ᱨᱚᱥᱟ ᱜᱮᱭᱟ ᱥᱮ ᱥᱟᱦᱟᱱ, ᱚᱱᱟ ᱠᱷᱟᱹᱛᱤᱨ ᱛᱮ ᱫᱷᱩᱶᱟᱹᱜ ᱠᱟᱱᱟ ᱠᱟᱹᱴᱤᱡ᱾ ᱥᱤᱛᱩᱝ ᱞᱮᱠᱷᱟᱱᱮ ᱥᱤᱛᱩᱝ ᱨᱮ ᱠᱟᱹᱴᱤᱡ ᱛᱟᱥᱮᱭᱟᱜ ᱢᱮ, ᱦᱮᱸ? ᱥᱤᱛᱩᱝ ᱢᱟᱭ, ᱚᱱᱟ ᱥᱤᱛᱩᱝ ᱨᱮ ᱛᱟᱥᱮᱭᱟᱜ ᱠᱷᱟᱱ ᱛᱟᱦᱚᱞᱮ ᱩᱱᱟᱹᱜ ᱴᱟ ᱵᱟᱭ ᱤᱭᱟᱹᱜᱼᱟᱭ, ᱫᱷᱩᱶᱟᱹᱴᱟᱜ ᱵᱟᱝ ᱦᱩᱭᱩᱜᱼᱟ᱾ ᱫᱚ ᱛᱟᱨᱟᱥᱤᱧ ᱠᱟᱱᱟ ᱯᱩᱨᱟᱹ, ᱟᱨ ᱱᱩᱭ ᱢᱤᱫᱴᱟᱝ ᱡᱷᱟᱢᱮᱞᱟ ᱱᱟᱢᱵᱟᱨ ᱮ ᱦᱮᱡ ᱟᱠᱟᱱ ᱛᱟᱵᱚᱱᱟ᱾ ᱫᱟᱜ ᱨᱮ ᱠᱷᱮᱞᱮᱫ ᱛᱟᱦᱮᱸᱫ, ᱫᱟᱜ ᱨᱮᱜᱮᱢ ᱠᱷᱮᱞᱮᱫ ᱛᱟᱦᱮᱸᱫ, ᱫᱟᱜ ᱨᱮᱜᱮ ᱠᱷᱮᱞᱮᱫ ᱛᱟᱦᱮᱸᱫ᱾ ᱟᱨ ᱪᱮᱫ ᱮᱢ ᱞᱟᱹᱭᱟ, ᱱᱚᱰᱮ ᱠᱟᱹᱴᱤᱡ ᱡᱚᱦᱟᱨ ᱜᱮ ᱞᱟᱹᱭ ᱟᱠᱚ ᱢᱮ᱾ ᱡᱚᱦᱟᱨ ᱜᱮ ᱥᱟᱱᱟᱢ ᱠᱚ᱾ ᱦᱮᱸ, ᱡᱚᱦᱟᱨ ᱜᱮ᱾ ᱟᱨ ᱪᱮᱱᱮᱞ ᱠᱚ ᱡᱟᱦᱟᱸᱭ ᱠᱚᱯᱮ ᱧᱮᱞᱮᱫ ᱛᱟᱞᱮᱭᱟ, ᱥᱟᱵᱥᱠᱨᱟᱭᱤᱵ ᱛᱟᱞᱮ ᱯᱮ ᱟᱨ ᱞᱟᱭᱤᱠ ᱛᱟᱞᱮ ᱯᱮ᱾ ᱚᱱᱠᱟ ᱱᱚᱛᱮ ᱠᱚᱭᱚᱜ ᱠᱟᱛᱮ ᱞᱟᱹᱭ ᱢᱮ, ᱞᱟᱹᱭ ᱢᱮ, ᱞᱟᱭᱤᱠ ᱛᱟᱞᱮ ᱯᱮ᱾ ᱥᱟᱵᱥᱠᱨᱟᱭᱤᱵ ᱛᱟᱞᱮ ᱯᱮ᱾ ᱥᱟᱵᱥᱠᱨᱟᱭᱤᱵ, ᱦᱮᱸ, ᱥᱟᱨᱯᱨᱟᱭᱤᱡᱽ ᱫᱚ ᱵᱟᱝ, ᱞᱟᱹᱭ ᱢᱮ ᱥᱟᱵᱥᱠᱨᱟᱭᱤᱵ᱾ ᱥᱟᱵᱥᱠᱨᱟᱭᱤᱵ᱾ ᱦᱮᱸ, ᱞᱟᱹᱭ ᱢᱮ ᱞᱟᱭᱤᱠ ᱛᱟᱞᱮ ᱯᱮ᱾ ᱞᱟᱭᱤᱠ ᱛᱟᱞᱮ ᱯᱮ᱾ ᱱᱚᱛᱮ ᱠᱚᱭᱚᱜ ᱠᱟᱛᱮ, ᱱᱚᱛᱮ ᱠᱚᱭᱚᱜ᱾ ᱞᱟᱭᱤᱠ ᱛᱟᱞᱮ᱾ ᱦᱮᱸ, ᱟᱨ ᱵᱞᱚᱜ ᱪᱮᱫᱠᱟ ᱯᱮ ᱵᱩᱡᱷᱟᱹᱣᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱠᱚᱢᱮᱱᱴ ᱠᱟᱛᱮ ᱞᱟᱹᱭ ᱛᱟᱵᱚᱱ ᱯᱮ᱾ ᱦᱮᱸ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱢᱟᱡᱷᱮ ᱢᱟᱡᱷᱮ ᱤᱧ ᱫᱩᱧ ᱦᱤᱡᱩᱜ ᱛᱟᱵᱚᱱᱟ, ᱱᱚᱛᱮ ᱠᱚᱭᱚᱜ ᱢᱮ, ᱚᱛ ᱜᱮᱢ ᱩᱭᱩᱝ ᱠᱟᱫᱟ᱾ ᱢᱟᱡᱷᱮ ᱢᱟᱡᱷᱮᱧ ᱦᱤᱡᱩᱜ ᱛᱟᱵᱚᱱᱟ᱾ ᱦᱮᱸ, ᱢᱟᱡᱷᱮ ᱢᱟᱡᱷᱮᱧ ᱦᱤᱡᱩᱜ ᱛᱟᱵᱚᱱᱟ᱾ ᱟᱨ ᱟᱨᱦᱚᱸ ᱢᱮᱱᱟᱜ ᱠᱤᱱᱟ ᱵᱟᱨ ᱦᱚᱲ, ᱩᱱᱠᱤᱱ ᱫᱚ ᱚᱠᱟ ᱥᱮᱫ ᱨᱮᱪᱚ ᱠᱤᱱ ᱪᱟᱣ ᱠᱟᱱᱟ᱾ ᱟᱨ ᱱᱤᱛᱚᱜ ᱵᱟᱡᱟᱜ ᱠᱟᱱᱟ 3ᱴᱟ ᱞᱮᱠᱟ, 3ᱴᱟ ᱥᱮᱫ ᱠᱷᱚᱱᱟᱜ ᱵᱞᱚᱜ ᱮᱛᱚᱦᱚᱵ ᱦᱩᱭ ᱟᱠᱟᱱᱟ᱾ ᱟᱨ ᱛᱮᱦᱮᱧᱟᱜ ᱚᱭᱮᱫᱟᱨ ᱫᱚ ᱯᱷᱟᱸᱠᱟ ᱜᱮ ᱛᱟᱵᱚᱱᱟ, ᱢᱚᱴᱟᱢᱩᱴᱤ ᱨᱤᱢᱤᱞᱮ ᱥᱟᱰᱮᱭᱮᱫ ᱛᱟᱦᱮᱸᱫ, ᱠᱷᱩᱵ ᱡᱳᱨ ᱫᱚ ᱵᱟᱭ ᱥᱟᱰᱮᱭᱮᱫ ᱛᱟᱦᱮᱸᱫ, ᱱᱤᱛᱚᱜ ᱜᱮ ᱥᱟᱰᱮᱭᱮᱫ ᱛᱟᱦᱮᱸᱫ᱾ ᱟᱨᱦᱚᱸ ᱨᱤᱢᱤᱞ ᱠᱚᱫᱚ ᱦᱟᱱᱛᱮ ᱱᱟᱛᱮ ᱯᱟᱨᱚᱢᱚᱜ ᱠᱟᱱᱟ᱾ ᱟᱨ ᱜᱮᱸᱫᱟᱜ ᱠᱚ ᱱᱚᱣᱟ ᱠᱚᱨᱮ ᱜᱚᱴᱟ ᱞᱮ ᱛᱟᱥᱮ ᱠᱟᱫᱟ, ᱦᱚᱸᱜᱼᱚ ᱱᱚᱣᱟ ᱠᱚᱨᱮ ᱟᱹᱣᱨᱤ ᱴᱷᱤᱠ ᱥᱟᱺᱦᱤᱡ ᱟᱹᱣᱨᱤ ᱨᱚᱦᱚᱲᱚᱜᱼᱟ᱾ ᱦᱚᱸᱜᱼᱚᱭ ᱦᱚᱸᱜᱼᱚ ᱱᱚᱝᱠᱟ ᱟᱹᱣᱨᱤ ᱨᱚᱦᱚᱲᱚᱜᱼᱟ, ᱛᱟᱥᱮ ᱨᱮᱜᱮ ᱢᱮᱱᱟᱜ ᱜᱮᱭᱟ, ᱱᱚᱣᱟ ᱠᱚᱦᱚᱸ ᱟᱹᱣᱨᱤ ᱞᱮ ᱜᱩᱲᱭᱟᱹᱣᱟ᱾ ᱟᱨ ᱱᱩᱭ ᱚᱠᱟᱨᱮ ᱡᱷᱟᱢᱮᱞᱟᱭᱮᱫ ᱛᱟᱦᱮᱸᱫ ᱵᱟᱲᱟᱭᱟᱯᱮ? ᱚᱠᱟᱨᱮᱢ ᱡᱷᱟᱢᱮᱞᱟᱭᱮᱫ ᱛᱟᱦᱮᱸᱫ? ᱚᱱᱟ ᱫᱚᱠᱟᱱ ᱚᱲᱟᱜ ᱨᱮ᱾ ᱚᱸᱰᱮ ᱚᱱᱟ ᱥᱟᱨᱵᱩ ᱜᱩᱸᱰᱟᱹ ᱠᱚ ᱪᱤᱴᱮᱫ ᱛᱟᱦᱮᱸᱫ ᱚᱸᱰᱮ, ᱟᱫᱚ ᱚᱸᱰᱮ ᱧᱮᱞᱤᱧ ᱪᱟᱞᱟᱣ ᱞᱮᱱᱟ, ᱟᱫᱚ ᱚᱸᱰᱮ ᱚᱸᱰᱮ ᱜᱮᱢ ᱡᱷᱟᱢᱮᱞᱟᱭᱮᱫ ᱛᱟᱦᱮᱸᱫ᱾ ᱥᱟᱨᱯᱚ ᱜᱩᱸᱰᱟᱹ ᱠᱚ ᱪᱷᱤᱴ ᱫᱚ ᱵᱟᱝ, ᱟᱵᱮ ᱟᱯᱮ ᱫᱟᱹᱲ ᱠᱮᱫᱟ᱾ ᱥᱟᱨᱯᱚ ᱜᱩᱸᱰᱟᱹ ᱪᱷᱤᱴ ᱫᱚ ᱵᱟᱝ, ᱪᱤᱠᱟᱹᱭᱮᱫ ᱛᱟᱦᱮᱸᱫ ᱠᱚ ᱵᱟᱲᱟᱭᱟᱢ? ᱦᱮᱸ, ᱥᱟᱨᱯᱚ ᱜᱩᱸᱰᱟᱹ ᱨᱮᱱᱟᱜ ᱢᱤᱫᱴᱟᱝ ᱮᱰ ᱡᱟᱦᱟᱸ ᱠᱚ ᱵᱟᱹᱭᱥᱟᱹᱣᱟ ᱥᱮ, ᱚᱱᱟ ᱮᱰ ᱠᱚ ᱵᱟᱹᱭᱥᱟᱹᱣᱮᱫ ᱛᱟᱦᱮᱸᱫ, ᱚᱸᱰᱮ ᱜᱮ ᱧᱮᱞ ᱵᱟᱲᱟᱭᱮᱫ ᱛᱟᱦᱮᱸᱫ ᱠᱚ ᱜᱤᱫᱽᱨᱟᱹ, ᱟᱹᱰᱤ ᱟᱛᱷᱟᱢ ᱦᱚᱲ ᱜᱮᱠᱚ ᱛᱟᱦᱮᱸ ᱠᱟᱱᱟ ᱠᱚ, ᱧᱮᱞ ᱵᱟᱲᱟᱭᱮᱫ ᱛᱟᱦᱮᱸᱫ ᱠᱚ᱾ ᱚᱱᱟ ᱮᱰ ᱡᱟᱦᱟᱸ ᱯᱳᱥᱴᱟᱨ ᱵᱮᱱᱟᱨ ᱠᱚ ᱞᱟᱜᱟᱣᱮᱫ ᱛᱟᱦᱮᱸᱫ, ᱩᱱᱤ ᱫᱚᱭ ᱞᱟᱹᱭᱫᱟᱭ ᱥᱟᱨᱯᱚ ᱜᱩᱸᱰᱟᱹ ᱠᱚ ᱮᱰ ᱵᱟᱹᱭᱥᱟᱹᱣᱮᱫ ᱛᱟᱦᱮᱸᱫ᱾ ᱟᱨ ᱛᱮᱦᱮᱧ ᱦᱚᱸ ᱯᱟᱨᱚᱢᱮᱱ ᱫᱤᱱ ᱞᱮᱠᱟᱜᱮ ᱛᱮᱦᱮᱧ ᱦᱚᱸ ᱥᱟᱦᱟᱱ ᱟᱹᱜᱩᱧ ᱪᱟᱣ ᱞᱮᱱ ᱛᱟᱵᱚᱱᱟ, ᱥᱟᱦᱟᱱ ᱠᱚᱦᱚᱸ ᱢᱟᱜ ᱵᱟᱲᱟ ᱟᱹᱜᱩ ᱦᱩᱭᱱᱟ᱾ ᱟᱨ ᱢᱮᱨᱚᱢ ᱱᱤᱛ ᱜᱷᱟᱹᱲᱤᱡ ᱜᱮ ᱟᱲᱟᱜ ᱦᱩᱭᱱᱟ᱾ ᱟᱨ ᱱᱚᱣᱟ ᱠᱚᱨᱮ ᱢᱟ ᱜᱮᱸᱫᱟᱜ ᱠᱚᱜᱮ ᱟᱹᱣᱨᱤ ᱨᱚᱦᱚᱲᱚᱜ ᱛᱟᱞᱮᱭᱟ᱾ ᱱᱤᱛᱚᱜ ᱜᱮ ᱚᱱᱛᱮ ᱠᱤᱱ ᱪᱟᱞᱟᱣ ᱱᱟᱠᱤᱱ, ᱧᱮᱞ ᱵᱟᱲᱟ ᱠᱮᱫ ᱛᱮᱠᱤᱱ᱾ ᱟᱨ ᱦᱟᱹᱱᱤ ᱫᱚ ᱫᱟᱜ ᱨᱮ ᱪᱮᱫ ᱪᱚᱭ ᱠᱷᱮᱞ ᱞᱟᱹᱜᱤᱫᱚᱜ ᱠᱟᱱ ᱛᱟᱦᱮᱸᱫ, ᱫᱟᱹᱲ ᱠᱮᱫᱟᱭ ᱟᱨᱦᱚᱸ᱾ ᱟᱨ ᱛᱮᱦᱮᱧᱟᱜ ᱚᱭᱮᱫᱟᱨ ᱠᱚᱫᱚ ᱢᱚᱴᱟᱢᱩᱴᱤ ᱴᱷᱤᱠ ᱜᱮ ᱛᱟᱵᱚᱱᱟ, ᱠᱷᱩᱵ ᱫᱚ ᱵᱟᱝ ᱠᱷᱟᱨᱟᱯᱟ᱾ ᱨᱤᱢᱤᱞ ᱠᱷᱟᱹᱱᱤᱠ ᱠᱷᱚᱱ ᱞᱟᱦᱟᱨᱮ ᱥᱟᱰᱮᱭᱮᱫ ᱨᱮᱦᱚᱸᱭ, ᱛᱚ ᱚᱱᱠᱟ ᱞᱮᱠᱟ ᱫᱚ ᱫᱟᱜ ᱦᱤᱡᱩᱜᱼᱟ ᱥᱮ ᱵᱟᱝ ᱦᱤᱡᱩᱜᱼᱟ, ᱠᱤᱪᱷᱩ ᱫᱤᱱ ᱯᱚᱨ ᱠᱷᱟᱱ ᱜᱮ ᱫᱟᱜ ᱫᱚᱠᱚ ᱞᱟᱹᱭ ᱫᱟᱠᱚ ᱦᱤᱡᱩᱜᱼᱟ᱾ ᱟᱨ ᱧᱮᱞ ᱧᱮᱞ ᱛᱮᱜᱮ ᱦᱚᱸᱜᱼᱚᱭ ᱱᱚᱰᱮᱱᱟᱜ ᱤᱭᱟᱹ ᱵᱮᱞᱮ ᱠᱚᱫᱚ ᱥᱮ ᱟᱹᱰᱤ ᱡᱳᱨ ᱡᱟᱹᱢᱵᱤᱨ ᱠᱚᱫᱚ ᱟᱹᱰᱤ ᱪᱮᱦᱨᱟ ᱦᱟᱨᱟ ᱯᱩᱨᱟᱹᱣ ᱤᱫᱤᱭᱮᱱ ᱛᱟᱞᱮᱭᱟ, ᱢᱟᱨᱟᱝ ᱤᱫᱤᱭᱮᱱᱟ ᱟᱹᱰᱤ ᱜᱟᱱ ᱜᱮ᱾ ᱚᱸᱰᱮᱱᱟᱜ ᱦᱚᱸ ᱟᱹᱰᱤ ᱢᱟᱨᱟᱝ ᱢᱟᱨᱟᱝ ᱠᱟᱱᱟ, ᱦᱟᱯᱮ ᱵᱟᱭ ᱧᱮᱞᱚᱜ ᱠᱟᱱᱟ᱾ ᱦᱚᱸᱜᱼᱚᱭ ᱚᱸᱰᱮᱱᱟᱜ ᱦᱚᱸ ᱡᱟᱹᱢᱵᱤᱨ᱾ ᱟᱯᱮ ᱥᱮᱫ ᱪᱮᱫ ᱠᱚ ᱞᱟᱹᱭᱟ? ᱟᱨ ᱟᱞᱮ ᱥᱮᱫ ᱫᱚ ᱱᱚᱣᱟ ᱫᱚ ᱡᱟᱹᱢᱵᱤᱨ ᱜᱮᱠᱚ ᱞᱟᱹᱭᱟᱠᱚ᱾ ᱦᱚᱸᱜᱼᱚ ᱱᱚᱝᱠᱟ ᱦᱟᱨᱟ, ᱟᱹᱰᱤ ᱛᱮᱫ ᱜᱮ ᱦᱟᱨᱟ ᱟᱠᱟᱱᱟ᱾ ᱦᱟᱹᱞᱤ ᱜᱮᱭᱟ, ᱥᱟᱠᱟᱢ ᱦᱚᱸ ᱦᱟᱹᱞᱤ ᱜᱮᱭᱟ, ᱵᱟᱭ ᱧᱮᱞ ᱴᱷᱟᱹᱣᱠᱟᱹᱜ ᱠᱟᱱᱟᱭ᱾ ᱟᱨ ᱱᱤᱛᱚᱜ ᱜᱮ ᱦᱟᱸᱜ ᱰᱤᱥ ᱠᱚ ᱦᱟᱹᱱᱤ ᱜᱟᱥᱟᱣᱮᱫ ᱛᱟᱵᱚᱱᱟᱭ᱾ ᱰᱤᱥ ᱜᱟᱥᱟᱣ ᱠᱚᱭ ᱟᱹᱜᱩ ᱟᱠᱟᱫ ᱛᱟᱭᱟ ᱦᱚᱸᱜᱼᱚᱭ᱾ ᱚᱠᱟᱨᱮᱢ ᱵᱟᱹᱜᱤᱭᱟᱫᱮᱭᱟ ᱦᱟᱹᱱᱤ ᱫᱚ? ᱦᱟᱱᱛᱮ ᱨᱮ ᱢᱮᱱᱟᱭᱟ? ᱚ, ᱩᱱᱤ ᱚᱸᱰᱮ ᱪᱮᱫ, ᱚᱱᱟ ᱠᱚ ᱢᱟᱜ ᱫᱟᱠᱚ᱾ ᱟᱨ ᱵᱮᱲᱟ ᱵᱮᱲᱤ ᱠᱷᱚᱱᱟᱜ ᱜᱮ ᱰᱤᱥ ᱠᱚ, ᱠᱚᱨᱟᱭ ᱠᱚ, ᱱᱚᱜᱼᱚᱭ ᱡᱚᱢ ᱵᱟᱹᱴᱤ ᱠᱚ ᱮᱠᱷᱚᱱᱳ ᱟᱹᱣᱨᱤ ᱜᱮᱞᱮ ᱜᱟᱥᱟᱣᱟ᱾ ᱱᱤᱛᱚᱜ ᱞᱮ ᱜᱟᱥᱟᱣ ᱛᱮ ᱟᱨᱦᱚᱸ ᱪᱚᱸᱫᱟ ᱤᱥᱤᱱ ᱵᱟᱥᱟᱝ ᱠᱚᱨᱮᱱᱟᱜ ᱠᱟᱹᱢᱤ ᱠᱚ ᱪᱟᱹᱞᱩᱜᱼᱟ ᱵᱟᱝ? ᱟᱨ ᱥᱟᱦᱟᱱ ᱠᱚ ᱵᱟᱢ ᱨᱟᱠᱟᱵ ᱠᱟᱫᱟ? ᱨᱤᱢᱤᱞ ᱫᱟᱜ ᱥᱤᱛᱩᱝ ᱨᱮ ᱵᱟᱢ ᱛᱟᱥᱮᱭᱟᱫᱟ? ᱥᱤᱛᱩᱝ ᱨᱮ ᱠᱟᱹᱴᱤᱡ ᱵᱟᱢ ᱡᱟᱦᱟᱸ ᱠᱚᱢ ᱴᱷᱮᱠᱟᱣᱟ, ᱵᱟᱠᱷᱟᱱ ᱵᱟᱭ ᱡᱳᱨ ᱞᱟᱹᱜᱤᱫᱚᱜᱼᱟ᱾ ᱛᱮᱦᱮᱧ ᱦᱚᱸ ᱡᱟᱣ ᱫᱤᱱ ᱞᱮᱠᱟᱜᱮ ᱟᱹᱰᱤ ᱯᱚᱨᱤᱥᱠᱟᱨ ᱜᱮ ᱛᱟᱵᱚᱱᱟ, ᱥᱤᱛᱩᱝ ᱦᱚᱸ ᱟᱹᱰᱤ ᱯᱷᱟᱨᱪᱟ ᱯᱷᱟᱹᱨᱪᱤ ᱥᱤᱛᱩᱝ ᱟᱠᱟᱫ ᱛᱟᱵᱚᱱᱟᱭ᱾ ᱟᱨ ᱱᱤᱛ ᱜᱷᱟᱹᱲᱤᱡ ᱜᱮ ᱤᱧ ᱨᱮᱱ ᱡᱟᱦᱟᱸ ᱫᱤᱱᱟᱹᱢ ᱰᱤᱭᱩᱴᱤ ᱨᱤᱧ ᱛᱟᱦᱮᱱ ᱛᱟᱵᱚᱱᱟ, ᱚᱱᱟᱜᱤᱧ ᱰᱤᱭᱩᱴᱤᱭᱮᱫ ᱛᱟᱵᱚᱱᱟ᱾ ᱱᱚᱣᱟ ᱞᱟᱴᱟ ᱠᱚᱨᱮ ᱜᱮ ᱤᱧ ᱫᱚ ᱵᱟᱹᱲᱛᱤ ᱥᱚᱢᱚᱭ ᱠᱚᱫᱚᱧ ᱠᱟᱴᱟᱣ ᱵᱟᱲᱟᱭ ᱛᱟᱵᱚᱱᱟ, ᱪᱮᱫᱟᱜ ᱥᱮ ᱱᱚᱣᱟ ᱠᱚᱨᱮᱱᱟᱜ ᱜᱮ ᱤᱧᱟᱹᱜ ᱱᱚᱣᱟ ᱴᱟᱭᱤᱢ ᱠᱚᱨᱮᱱᱟᱜ ᱰᱤᱭᱩᱴᱤ ᱠᱚᱫᱚ ᱱᱚᱝᱠᱟ ᱜᱮ ᱧᱩᱨᱦᱩᱜ ᱛᱤᱧᱟᱹ᱾ ᱟᱨ